ᱠᱚ, ᱟᱜᱟᱨ ᱟᱯᱮ ᱡᱟᱦᱟᱸᱭ ᱠᱩᱲᱤ ᱥᱟᱶ ᱯᱮ ᱫᱩᱞᱟᱹᱲ ᱠᱟᱫᱟ ᱟᱨ ᱫᱩᱞᱟᱹᱲ ᱠᱟᱛᱮ ᱟᱹᱰᱤ ᱢᱚᱡᱽ, ᱟᱹᱰᱤ ᱥᱩᱠ ᱡᱤᱱᱫᱮᱜᱤ ᱟᱨ ᱟᱹᱰᱤ ᱱᱟᱯᱟᱭ, ᱟᱹᱰᱤ ᱦᱟᱹᱥᱤ ᱠᱷᱩᱥᱤ ᱯᱮ ᱛᱟᱦᱮᱱ ᱠᱟᱱ ᱛᱟᱦᱮᱸᱜᱼᱟ, ᱟᱨ ᱱᱤᱛᱚᱜ ᱩᱱᱤ ᱠᱩᱲᱤ ᱠᱷᱟᱱ ᱛᱮ ᱟᱯᱮ ᱫᱤᱱᱟᱹᱢ ᱜᱮ ᱨᱩᱣᱟᱹ ᱦᱟᱹᱥᱩ ᱞᱮᱠᱟ, ᱵᱤᱢᱟᱨ ᱦᱚᱲ ᱞᱮᱠᱟ ᱯᱮ ᱜᱩᱢᱥᱩᱢ ᱯᱮ ᱫᱩᱲᱩᱵ ᱠᱚᱜ ᱠᱟᱱᱟ ᱟᱨ ᱫᱤᱱᱟᱹᱢ ᱜᱮᱯᱮ ᱨᱟᱜ ᱦᱚᱢᱚᱨ ᱫᱟ, ᱟᱨ ᱨᱟᱜ ᱦᱚᱢᱚᱨ ᱠᱟᱛᱮ ᱟᱯᱮᱭᱟᱜ ᱫᱤᱞ ᱨᱮ ᱫᱤᱱᱟᱹᱢ ᱜᱮ ᱡᱚᱞᱚᱱ ᱥᱮᱸᱜᱮᱞ ᱞᱮᱠᱟ, ᱥᱮᱸᱜᱮᱞ ᱟᱝᱜᱽᱨᱟ ᱞᱮᱠᱟ ᱡᱩᱞᱩᱜ ᱠᱟᱱ ᱛᱟᱯᱮᱭᱟ᱾ ᱛᱚ ᱯᱞᱤᱡᱽ, ᱚᱱᱠᱟᱱ ᱠᱚᱲᱟ ᱠᱷᱚᱡ ᱨᱤᱠᱩᱭᱮᱥᱴ ᱢᱮᱱᱟᱜᱼᱟ ᱟᱨ ᱚᱱᱠᱟᱱ ᱠᱩᱲᱤ ᱠᱷᱚᱡ ᱨᱤᱠᱩᱭᱮᱥᱴ ᱢᱮᱱᱟᱜᱼᱟ, ᱭᱟ ᱯᱷᱤᱨ ᱚᱱᱠᱟᱱ ᱦᱚᱲ ᱠᱷᱚᱡ ᱨᱤᱠᱩᱭᱮᱥᱴ ᱢᱮᱱᱟᱜᱼᱟ ᱡᱟᱦᱟᱸ ᱫᱚ ᱫᱩᱞᱟᱹᱲ ᱠᱷᱟᱹᱛᱤᱨ ᱛᱮ ᱡᱤᱱᱫᱮᱜᱤ ᱨᱮ ᱟᱯᱮᱭᱟᱜ ᱟᱛᱢᱟ ᱵᱮᱜᱩᱢᱥᱩᱢ ᱯᱮ ᱫᱚᱦᱚ ᱟᱠᱟᱫ ᱛᱟᱯᱮᱭᱟ᱾ ᱛᱚ ᱚᱱᱟ ᱞᱟᱹᱜᱤᱫ ᱛᱮ ᱟᱯᱮ ᱵᱷᱤᱰᱤᱭᱳ ᱥᱩᱨᱩ ᱠᱷᱚᱱ ᱢᱩᱪᱟᱹᱫ ᱫᱷᱟᱹᱵᱤᱡ ᱧᱮᱞ ᱦᱩᱭᱩᱜ ᱛᱟᱯᱮᱭᱟ, ᱛᱚᱵᱮ ᱯᱟᱛᱟ ᱪᱟᱞᱟᱣ ᱯᱮᱭᱟ ᱠᱤ ᱱᱤᱭᱟᱹ ᱵᱷᱤᱰᱤᱭᱳ ᱠᱮ ᱟᱱᱫᱟᱨ ᱨᱮ ᱛᱤᱱᱟᱹᱜ ᱢᱳᱴᱤᱵᱷᱮᱥᱚᱱ, ᱛᱤᱱᱟᱹᱜ ᱫᱚᱨᱫᱽᱱᱟᱠ ᱟᱨ ᱛᱤᱱᱟᱹᱜ᱾ ᱥᱳ ᱯᱷᱟᱭᱱᱟᱞ ᱜᱟᱛᱮ ᱠᱚ, ᱵᱷᱤᱰᱤᱭᱳ ᱯᱮ ᱧᱮᱞ ᱠᱮᱫᱟ᱾ ᱛᱚ ᱜᱟᱛᱮ ᱠᱚ, ᱱᱤᱭᱟᱹ ᱵᱷᱤᱰᱤᱭᱳ ᱧᱮᱞ ᱠᱟᱛᱮ ᱟᱯᱮ ᱪᱮᱫ ᱥᱤᱠᱷᱱᱟᱹᱛ ᱯᱮ ᱧᱟᱢ ᱫᱟᱲᱮᱭᱟᱜ ᱠᱟᱱᱟ, ᱚᱱᱟ ᱞᱟᱹᱭ ᱛᱟᱵᱚᱱ ᱯᱮᱥᱮ᱾ ᱜᱟᱛᱮ ᱠᱚ, ᱤᱧ ᱞᱟᱹᱭ ᱯᱮ, ᱱᱤᱭᱟᱹ ᱵᱷᱤᱰᱤᱭᱳ ᱫᱚ ᱚᱱᱟ ᱞᱟᱹᱜᱤᱫ ᱠᱚ ᱵᱮᱱᱟᱣ ᱠᱟᱫᱟ, ᱡᱟᱦᱟᱸ ᱫᱚ ᱡᱟᱦᱟᱸᱭ ᱠᱚᱲᱟ ᱟᱜᱟᱨ ᱢᱤᱫᱴᱮᱡ ᱠᱩᱲᱤ ᱠᱟᱱᱛᱮ ᱫᱩᱞᱟᱹᱲ ᱠᱟᱛᱮ ᱫᱷᱳᱠᱟᱭ ᱧᱟᱢ ᱠᱮᱫᱟ ᱟᱨ ᱩᱱᱤ ᱟᱞᱟᱣᱟ ᱮᱴᱟᱜ ᱦᱚᱲ ᱥᱟᱶᱛᱮ ᱵᱟᱭ ᱫᱩᱞᱟᱹᱲ ᱫᱟ᱾ ᱛᱚ ᱚᱱᱟ ᱞᱟᱹᱜᱤᱫ ᱠᱟᱱᱟ ᱱᱤᱭᱟᱹ ᱫᱚ, ᱟᱜᱟᱨ ᱡᱟᱦᱟᱸᱭ ᱠᱚᱲᱟ ᱠᱚ ᱫᱩᱞᱟᱹᱲ ᱠᱟᱛᱮ ᱫᱷᱳᱠᱟ ᱯᱮ ᱧᱟᱢ ᱠᱟᱫᱟ, ᱛᱚ ᱯᱞᱤᱡᱽ ᱟᱨᱦᱚᱸ ᱟᱞᱚᱯᱮ ᱠᱳᱥᱤᱥᱟ ᱮᱴᱟᱜ ᱠᱩᱲᱤ ᱥᱟᱶ ᱫᱩᱞᱟᱹᱲ, ᱟᱨ ᱵᱟᱝᱠᱷᱟᱱ ᱟᱨᱦᱚᱸ ᱚᱱᱠᱟ ᱜᱮ ᱟᱯᱮᱭᱟᱜ ᱫᱤᱞ ᱨᱟᱹᱯᱩᱫᱚᱜ ᱛᱟᱯᱮᱭᱟ, ᱢᱚᱱᱮ ᱨᱟᱹᱯᱩᱫᱚᱜ ᱛᱟᱯᱮᱭᱟ᱾ ᱟᱨ ᱫᱤᱱᱟᱹᱢ ᱜᱮ ᱱᱚᱜᱼᱚ ᱱᱚᱝᱠᱟᱱᱟᱜ ᱵᱷᱤᱰᱤᱭᱳ ᱥᱮᱨᱮᱧ ᱟᱸᱡᱚᱢ ᱛᱮ, ᱧᱮᱞ ᱧᱮᱞ ᱛᱮ ᱢᱮᱫ ᱠᱷᱚᱱ ᱢᱮᱫ ᱫᱟᱜ ᱯᱮ ᱡᱚᱨᱚᱭᱟ ᱟᱨ ᱦᱟᱢᱮᱥᱟ ᱡᱤᱱᱫᱮᱜᱤ ᱨᱮ ᱫᱤᱞ ᱨᱮ ᱛᱟᱠᱞᱤᱯ ᱫᱩᱲᱩᱵ ᱠᱟᱛᱮ ᱯᱮ ᱛᱟᱦᱮᱱᱟ ᱟᱨ ᱞᱟᱦᱟ ᱥᱮᱫ ᱪᱮᱫ ᱦᱚᱸ ᱵᱟᱯᱮ ᱪᱮᱠᱟ ᱫᱟᱲᱮᱭᱟᱜᱼᱟ᱾ ᱚᱱᱟᱛᱮ ᱢᱮᱛᱟᱭ ᱯᱮ, ᱡᱟᱦᱟᱸᱭ ᱠᱚᱲᱟ ᱜᱮ ᱱᱮᱛᱟᱨ ᱚᱠᱚᱭ ᱦᱚᱸ ᱵᱟᱠᱚ ᱵᱩᱡᱷᱟᱹᱣᱟ ᱠᱤ ᱩᱱᱤ ᱠᱩᱲᱤ ᱫᱩᱞᱟᱹᱲ ᱠᱮᱫᱮ ᱠᱷᱟᱡ, ᱫᱷᱳᱠᱟᱭ ᱮᱢᱟᱫ ᱠᱷᱟᱡ ᱮᱴᱟᱜ ᱠᱩᱲᱤ ᱥᱟᱶ ᱛᱩᱨᱟᱹᱛ ᱞᱟᱭᱤᱱ ᱮ ᱢᱟᱨᱟᱣ ᱠᱮᱫᱟ, ᱩᱱᱤ ᱥᱟᱶ ᱟᱨᱦᱚᱸ ᱫᱩᱞᱟᱹᱲ ᱠᱮᱫᱟ, ᱩᱱᱤ ᱥᱟᱶ ᱫᱷᱳᱠᱟᱭ ᱧᱟᱢ ᱠᱮᱫᱟ, ᱩᱱᱤ ᱥᱟᱶ ᱯᱚᱭᱥᱟ ᱴᱟᱠᱟᱭ ᱠᱷᱚᱨᱪᱟ ᱠᱮᱫᱟ, ᱞᱮᱠᱤᱱ ᱟᱭᱟᱜ ᱞᱟᱭᱤᱯᱷ ᱞᱟᱹᱜᱤᱫ, ᱟᱭᱟᱜ ᱡᱤᱱᱫᱮᱜᱤ ᱞᱟᱹᱜᱤᱫ ᱪᱮᱫ ᱦᱚᱸ ᱵᱟᱭ ᱥᱚᱪᱟᱣ ᱞᱮᱫᱟ᱾ ᱳᱠᱮ, ᱛᱚ ᱯᱞᱤᱡᱽ ᱡᱚᱛᱚ ᱠᱚᱲᱟ ᱠᱚ ᱱᱤᱭᱟᱹ ᱜᱮ ᱨᱤᱠᱩᱭᱮᱥᱴ ᱛᱟᱦᱮᱱ ᱠᱟᱱᱟ, ᱦᱟᱹᱱᱤ ᱱᱟᱹᱭ ᱨᱮ ᱟᱞᱚᱯᱮ ᱯᱷᱟᱥᱟᱜᱼᱟ ᱟᱨ ᱡᱷᱩᱴᱟ ᱯᱨᱮᱢ ᱫᱩᱞᱟᱹᱲ ᱨᱮ ᱟᱜᱟᱨ ᱢᱤᱫᱴᱮᱡ ᱫᱩᱞᱟᱹᱲ ᱨᱮ ᱫᱷᱳᱠᱟ ᱯᱮ ᱧᱟᱢ ᱠᱮᱫᱟ, ᱛᱚ ᱥᱩᱫᱷᱟᱹᱨᱚᱜ ᱛᱟᱵᱚᱱ ᱯᱮ, ᱟᱯᱮᱭᱟᱜ ᱞᱟᱭᱤᱯᱷ ᱨᱮ ᱢᱚᱡᱽ ᱠᱷᱚᱱ ᱢᱚᱡᱽ ᱠᱩᱲᱤ ᱪᱟᱸᱫᱚ ᱵᱮᱱᱟᱣ ᱠᱟᱛᱮ ᱫᱚᱦᱚ ᱠᱟᱫᱮᱭᱟ᱾ ᱳᱠᱮ᱾